ᱯᱩᱨᱟᱹ ᱵᱷᱟᱨᱚᱛ ᱫᱤᱥᱚᱢ ᱨᱮᱱ ᱦᱚᱲ ᱚᱞᱪᱤᱠᱤ ᱠᱚ ᱟᱸᱜᱚᱪ ᱠᱮᱫᱟ, ᱟᱨ ᱱᱩᱠᱩ ᱫᱩᱢᱠᱟᱹ ᱨᱮᱱ ᱞᱮᱠᱷᱟ ᱥᱩᱢᱩᱝ ᱦᱚᱲ ᱚᱞᱪᱤᱠᱤ ᱠᱚ ᱵᱤᱨᱳᱫᱷ ᱫᱟ᱾ ᱱᱩᱠᱩ ᱠᱚ ᱵᱤᱨᱳᱫᱷ ᱦᱚᱪᱚᱭᱮᱫ ᱠᱚᱣᱟ, ᱱᱩᱠᱩ ᱯᱤᱪᱷᱮ ᱨᱮ ᱢᱟᱥᱴᱟᱨ ᱢᱟᱭᱤᱱᱰ ᱢᱮᱱᱟᱜ ᱠᱚᱣᱟ, ᱱᱩᱠᱩᱣᱟᱜ ᱢᱟᱭᱤᱱᱰ ᱠᱚ ᱣᱟᱥ ᱟᱠᱟᱜᱼᱟ, ᱡᱚᱵᱚᱨᱡᱚᱥᱛᱤ ᱠᱚ ᱵᱤᱨᱳᱫᱷ ᱦᱚᱪᱚᱭᱮᱫ ᱠᱚᱣᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱥᱳᱥᱟᱞ ᱢᱤᱰᱤᱭᱟ ᱨᱮᱵᱚᱱ ᱧᱮᱞᱮᱫ ᱠᱟᱱ ᱜᱮᱭᱟ, ᱚᱞᱪᱤᱠᱤ ᱨᱮᱭᱟᱜ ᱵᱤᱨᱳᱫᱷ ᱫᱚ ᱵᱟᱝ ᱵᱚᱱᱫᱚᱜ ᱠᱟᱱᱟ᱾ ᱡᱟᱦᱟᱸᱭ ᱚᱞᱪᱤᱠᱤ ᱨᱮᱭᱟᱜ ᱠᱚ ᱵᱤᱨᱳᱫᱷ ᱫᱟ, ᱩᱱᱠᱩ ᱫᱚ ᱫᱩᱢᱠᱟ ᱡᱤᱞᱟᱹ ᱨᱮ ᱠᱤᱪᱷᱩ ᱜᱟᱱ ᱦᱚᱲ ᱢᱮᱱᱟᱜ ᱠᱚᱣᱟ, ᱚᱞᱪᱤᱠᱤ ᱠᱚ ᱵᱤᱨᱳᱫᱷ ᱫᱟ᱾ ᱟᱨ ᱩᱱᱠᱩ ᱫᱚ ᱱᱤᱛ ᱠᱷᱚᱡ ᱫᱚ ᱵᱟᱝ, ᱯᱟᱹᱦᱤᱞ ᱠᱷᱚᱱ ᱜᱮ ᱚᱞᱪᱤᱠᱤ ᱨᱮᱭᱟᱜ ᱫᱚᱠᱚ ᱵᱤᱨᱳᱫᱷᱮᱫ ᱛᱟᱦᱮᱱᱟ᱾ ᱟᱨ ᱚᱞᱪᱤᱠᱤ ᱵᱤᱨᱳᱫᱷ ᱫᱚ ᱵᱟᱝ ᱠᱚ ᱵᱟᱹᱜᱤᱭᱟ᱾ ᱚᱞᱪᱤᱠᱤ ᱫᱚ ᱟᱵᱚ ᱥᱟᱱᱛᱟᱞ ᱥᱚᱢᱟᱡᱽ ᱞᱟᱹᱜᱤᱫ ᱫᱚ ᱢᱤᱫᱴᱟᱝ ᱩᱯᱨᱩᱢ ᱠᱟᱱᱟ, ᱢᱮᱱᱠᱷᱟᱱ ᱱᱩᱠᱩ ᱥᱟᱱᱛᱟᱞ ᱥᱚᱢᱟᱡᱽ ᱨᱮᱱ ᱵᱟᱹᱭᱨᱤ ᱡᱮ ᱢᱮᱱᱟᱜ ᱠᱚᱣᱟ, ᱟᱵᱚᱣᱟᱜ ᱚᱞᱪᱤᱠᱤ ᱠᱚ ᱵᱤᱨᱳᱫᱷ ᱫᱟ᱾ ᱟᱨ ᱱᱩᱠᱩ ᱵᱟᱹᱭᱨᱤ ᱫᱚ ᱟᱵᱚᱣᱟᱜ ᱥᱟᱱᱛᱟᱞ ᱥᱚᱢᱟᱡᱽ ᱫᱚ ᱵᱟᱝ ᱠᱚ ᱞᱟᱦᱟ ᱦᱚᱪᱚᱣᱟᱜᱼᱟ᱾ ᱱᱩᱠᱩ ᱫᱚ ᱟᱯᱱᱮ ᱟᱯ ᱨᱮ ᱟᱹᱰᱤ ᱢᱟᱨᱟᱝ ᱵᱤᱫᱽᱣᱟᱱ ᱠᱚ ᱞᱮᱠᱷᱟᱜ ᱠᱟᱱᱟ᱾ ᱠᱩᱪ ᱫᱤᱱ ᱞᱟᱦᱟ ᱵᱚᱱ ᱧᱮᱞ ᱞᱮᱫᱟ, ᱥᱤᱫᱩ ᱠᱟᱹᱱᱦᱩ ᱢᱩᱨᱢᱩ ᱤᱭᱩᱱᱤᱵᱷᱟᱨᱥᱤᱴᱤ ᱨᱮᱱ ᱯᱟᱹᱴᱷᱩᱣᱟᱹ ᱟᱨ ᱯᱨᱚᱯᱷᱮᱥᱚᱨ ᱦᱚᱛᱮᱛᱮ ᱫᱩᱢᱠᱟ ᱨᱮ ᱚᱞᱪᱤᱠᱤ ᱨᱮᱭᱟᱜ ᱯᱩᱨᱡᱳᱨ ᱠᱚ ᱵᱤᱨᱳᱫᱷ ᱞᱮᱫᱟ, ᱨᱮᱞᱤ ᱠᱚ ᱩᱰᱩᱠ ᱞᱮᱫᱟ᱾ ᱱᱩᱠᱩ ᱥᱟᱶᱛᱟ ᱵᱟᱹᱭᱨᱤ ᱫᱚ ᱟᱵᱚᱣᱟᱜ ᱥᱟᱱᱛᱟᱞ ᱥᱚᱢᱟᱡᱽ ᱫᱚ ᱵᱟᱝ ᱠᱚ ᱠᱩᱥᱤᱭᱟᱜᱼᱟ᱾ ᱱᱩᱠᱩ ᱵᱟᱹᱭᱨᱤ ᱫᱚ ᱯᱟᱹᱦᱤᱞ ᱠᱷᱚᱱ ᱜᱮ ᱚᱞᱪᱤᱠᱤ ᱨᱮᱭᱟᱜ ᱫᱚᱠᱚ ᱵᱤᱨᱳᱫᱷ ᱠᱟᱜᱼᱟ ᱟᱨ ᱠᱚ ᱵᱤᱨᱳᱫᱷ ᱜᱮᱭᱟ᱾ ᱡᱟᱵ ᱛᱟᱠ ᱱᱩᱠᱩ ᱵᱟᱹᱭᱨᱤ ᱥᱟᱱᱛᱷᱟᱞ ᱯᱟᱨᱜᱟᱱᱟ ᱠᱷᱚᱱ ᱵᱟᱵᱚᱱ ᱞᱟᱜᱟ ᱠᱚᱣᱟ, ᱛᱟᱵ ᱛᱟᱠ ᱫᱚ ᱚᱞᱪᱤᱠᱤ ᱨᱮᱭᱟᱜ ᱵᱤᱨᱳᱫᱷ ᱫᱚ ᱱᱩᱠᱩ ᱫᱚ ᱵᱟᱠᱚ ᱵᱟᱹᱜᱤᱭᱟ᱾ ᱯᱩᱨᱟᱹ ᱵᱷᱟᱨᱚᱛ ᱫᱤᱥᱚᱢ ᱨᱮᱱ ᱦᱚᱲ ᱚᱞᱪᱤᱠᱤ ᱠᱚ ᱟᱸᱜᱚᱪ ᱠᱮᱫᱟ, ᱟᱨ ᱱᱩᱠᱩ ᱫᱩᱢᱠᱟᱹ ᱨᱮᱱ ᱞᱮᱠᱷᱟ ᱥᱩᱢᱩᱝ ᱦᱚᱲ ᱚᱞᱪᱤᱠᱤ ᱠᱚ ᱵᱤᱨᱳᱫᱷ ᱫᱟ᱾ ᱱᱩᱠᱩ ᱠᱚ ᱵᱤᱨᱳᱫᱷ ᱦᱚᱪᱚᱭᱮᱫ ᱠᱚᱣᱟ, ᱱᱩᱠᱩ ᱯᱤᱪᱷᱮ ᱨᱮ ᱢᱟᱥᱴᱟᱨ ᱢᱟᱭᱤᱱᱰ ᱢᱮᱱᱟᱜ ᱠᱚᱣᱟ, ᱱᱩᱠᱩᱣᱟᱜ ᱢᱟᱭᱤᱱᱰ ᱠᱚ ᱣᱟᱥ ᱟᱠᱟᱜᱼᱟ, ᱡᱚᱵᱚᱨᱡᱚᱥᱛᱤ ᱠᱚ ᱵᱤᱨᱳᱫᱷ ᱦᱚᱪᱚᱭᱮᱫ ᱠᱚᱣᱟ᱾ ᱚᱞᱪᱤᱠᱤ ᱨᱮᱭᱟᱜ ᱫᱳᱥ ᱠᱚ ᱩᱰᱩᱠ ᱮᱫᱟ᱾ ᱱᱩᱠᱩ ᱫᱩᱥᱢᱟᱱ ᱫᱚ ᱡᱟᱦᱟᱸ ᱨᱮ ᱰᱤᱵᱮᱴ ᱞᱟᱹᱜᱤᱫ ᱠᱚ ᱦᱚᱦᱚ ᱠᱟᱱᱟ, ᱚᱸᱰᱮ ᱫᱚ ᱵᱟᱝ ᱠᱚ ᱪᱟᱞᱟᱜ ᱠᱟᱱᱟ᱾ ᱠᱷᱟᱹᱞᱤ ᱱᱩᱠᱩ ᱫᱚ ᱥᱳᱥᱟᱞ ᱢᱤᱰᱤᱭᱟ ᱨᱮᱠᱚ ᱵᱷᱳᱜ ᱮᱫᱟ ᱡᱮ ᱚᱞᱪᱤᱠᱤ ᱵᱟᱞᱮ ᱪᱟᱞᱟᱣ ᱦᱚᱪᱚᱣᱟᱜᱼᱟ ᱡᱷᱟᱲᱠᱷᱚᱸᱰ ᱨᱮ, ᱥᱟᱱᱛᱟᱞ ᱯᱟᱨᱜᱟᱱᱟ ᱨᱮ᱾ ᱟᱫᱚ ᱱᱩᱠᱩ ᱵᱟᱹᱭᱨᱤ ᱫᱚ ᱡᱟᱵ ᱛᱟᱠ ᱟᱵᱚ ᱵᱤᱨ ᱥᱩᱠᱨᱤ ᱞᱮᱠᱟ ᱥᱮᱸᱫᱽᱨᱟ ᱧᱟᱢ ᱠᱟᱛᱮ ᱵᱟᱵᱚᱱ ᱞᱟᱜᱟ ᱠᱚᱣᱟ, ᱛᱟᱵ ᱛᱟᱠ ᱫᱚ ᱱᱩᱠᱩ ᱵᱟᱹᱭᱨᱤ ᱫᱚ ᱚᱞᱪᱤᱠᱤ ᱨᱮᱭᱟᱜ ᱵᱤᱨᱳᱫᱷ ᱵᱟᱠᱚ ᱵᱟᱹᱜᱤᱭᱟ᱾ ᱱᱩᱠᱩ ᱫᱚ ᱟᱯᱱᱮ ᱟᱯ ᱨᱮ ᱢᱟᱦᱟᱱ ᱵᱤᱫᱽᱣᱟᱱ ᱵᱷᱟᱥᱟᱵᱤᱫ ᱠᱚ ᱞᱮᱠᱷᱟᱜ ᱠᱟᱱᱟ᱾ ᱫᱩᱢᱠᱟ ᱨᱮ ᱡᱟᱦᱟᱸ ᱥᱟᱸᱜᱮ ᱥᱟᱱᱛᱷᱟᱞ ᱢᱮᱱᱟᱜ ᱠᱚ, ᱡᱟᱦᱟᱸ ᱚᱨᱤᱡᱤᱱᱟᱞ ᱥᱟᱱᱛᱷᱟᱞ ᱢᱮᱱᱟᱜ ᱠᱚ, ᱩᱱᱠᱩ ᱫᱚ ᱚᱞᱪᱤᱠᱤ ᱠᱚ ᱠᱩᱥᱤᱭᱟᱜ ᱠᱟᱱᱟ᱾ ᱟᱨ ᱱᱩᱠᱩ ᱫᱩᱥᱢᱟᱱ ᱫᱚ ᱟᱯᱱᱮ ᱟᱯ ᱨᱮ ᱢᱟᱦᱟᱱ ᱵᱤᱫᱽᱣᱟᱱ ᱠᱚ ᱞᱮᱠᱷᱟᱜ ᱠᱟᱱᱟ᱾ ᱟᱨ ᱡᱟᱦᱟᱸᱭ ᱚᱞᱪᱤᱠᱤ ᱠᱚ ᱥᱟᱯᱳᱨᱴ ᱮᱫᱟ, ᱩᱱᱠᱩ ᱫᱚ ᱤᱱᱴᱟᱨᱱᱟᱞ ᱵᱩᱜᱲᱤ ᱠᱚ ᱢᱮᱛᱟᱣ ᱠᱚ ᱠᱟᱱᱟ᱾ ᱟᱨ ᱵᱩᱜᱲᱤ ᱢᱟ ᱟᱠᱚ ᱠᱟᱱᱟ ᱠᱚ, ᱡᱟᱦᱟᱸᱭ ᱥᱟᱱᱛᱷᱟᱞ ᱥᱚᱢᱟᱡᱽ ᱨᱮᱭᱟᱜ ᱟᱹᱨᱤᱪᱟᱹᱞᱤ ᱨᱤᱛᱤ ᱨᱮᱣᱟᱡᱽ ᱵᱟᱭ ᱢᱟᱱᱟᱣ ᱮᱫᱟ, ᱟᱨ ᱩᱞᱴᱟᱹ ᱟᱵᱚ ᱵᱩᱜᱲᱤ ᱠᱚ ᱢᱮᱛᱟ ᱵᱚᱱ ᱠᱟᱱᱟ᱾ ᱱᱩᱠᱩ ᱫᱩᱥᱢᱟᱱ ᱫᱚ ᱡᱟᱵ ᱛᱟᱠ ᱱᱩᱠᱩ ᱥᱟᱵᱟᱠ ᱵᱟᱵᱚᱱ ᱥᱤᱠᱷᱟᱹᱣ ᱠᱚᱣᱟ, ᱛᱟᱵ ᱛᱟᱠ ᱫᱚ ᱱᱩᱠᱩ ᱫᱚ ᱚᱞᱪᱤᱠᱤ ᱵᱤᱨᱳᱫᱷ ᱫᱚ ᱵᱟᱝ ᱠᱚ ᱵᱟᱹᱜᱤ᱾ ᱟᱨ ᱠᱤᱥᱤ ᱢᱟᱭ ᱠᱟ ᱞᱟᱞᱟᱜ ᱫᱟᱢ ᱵᱟᱹᱱᱩᱜ ᱛᱟᱭᱟ ᱡᱮ ᱡᱷᱟᱲᱠᱷᱚᱸᱰ ᱨᱮ ᱚᱞᱪᱤᱠᱤ ᱵᱟᱭ ᱪᱟᱹᱞᱩ ᱦᱚᱪᱚᱣᱟᱜᱼᱟ᱾ ᱚᱞᱪᱤᱠᱤ ᱫᱚ ᱱᱚᱰᱮᱱ ᱠᱚ ᱥᱟᱱᱛᱷᱟᱞ ᱠᱚ ᱠᱷᱚᱡᱚᱜ ᱠᱟᱱᱟ, ᱚᱞᱪᱤᱠᱤ ᱛᱮ ᱯᱟᱲᱦᱟᱜ ᱠᱚ ᱠᱷᱚᱡᱚᱜ ᱠᱟᱱᱟ᱾ ᱟᱨ ᱡᱟᱦᱟᱸᱭ ᱫᱩᱥᱢᱟᱱ ᱚᱞᱪᱤᱠᱤ ᱠᱚ ᱵᱤᱨᱳᱫᱷ ᱫᱟ, ᱩᱱᱠᱩ ᱫᱚ ᱥᱚᱝᱵᱤᱫᱷᱟᱱ ᱨᱮᱭᱟᱜ ᱠᱚ ᱵᱤᱨᱳᱫᱷ ᱫᱟ᱾ ᱥᱚᱝᱵᱤᱫᱷᱟᱱ ᱨᱮ ᱚᱫᱷᱤᱠᱟᱨ ᱢᱮᱱᱟᱜᱼᱟ ᱟᱭᱟᱜ ᱡᱟᱱᱟᱢ ᱯᱟᱹᱨᱥᱤ ᱛᱮ ᱯᱟᱲᱦᱟᱜ ᱨᱮᱭᱟᱜ, ᱟᱭᱟᱜ ᱞᱤᱯᱤ ᱵᱟᱧᱪᱟᱣ ᱫᱚᱦᱚᱭ ᱨᱮᱭᱟᱜ ᱚᱫᱷᱤᱠᱟᱨ ᱢᱮᱱᱟᱜ ᱛᱟᱭᱟ᱾ ᱟᱨ ᱱᱩᱠᱩ ᱫᱩᱥᱢᱟᱱ ᱱᱚᱰᱮ ᱥᱟᱱᱛᱟᱞᱤ ᱨᱮᱭᱟᱜ ᱞᱤᱯᱤ ᱚᱞᱪᱤᱠᱤ ᱠᱚ ᱵᱤᱨᱳᱫᱷ ᱫᱟ, ᱡᱚᱵᱚᱨ ᱡᱚᱥᱛᱤ ᱠᱚ ᱵᱤᱨᱳᱫᱷ ᱠᱟᱱᱟ, ᱢᱟᱦᱟᱱ ᱵᱤᱫᱽᱣᱟᱱ ᱠᱚ ᱞᱮᱠᱷᱟᱜ ᱠᱟᱱᱟ᱾ ᱟᱫᱚ ᱱᱩᱠᱩᱣᱟᱜ ᱵᱤᱫᱽᱣᱟᱱᱜᱤᱨᱤ ᱵᱟᱵᱚᱱ ᱵᱷᱤᱛᱟᱹᱨ ᱛᱟᱠᱚ ᱦᱟᱹᱵᱤᱡ ᱫᱚ ᱱᱩᱠᱩ ᱫᱚ ᱚᱞᱪᱤᱠᱤ ᱵᱤᱨᱳᱫᱷ ᱫᱚ ᱵᱟᱝᱠᱚ ᱵᱟᱹᱜᱤᱭᱟ᱾ ᱚᱱᱟ ᱤᱭᱟᱹᱛᱮ ᱫᱤᱥᱚᱢ ᱨᱮᱱ ᱡᱚᱛᱚ ᱡᱩᱣᱟᱹᱱ ᱠᱚᱲᱟ ᱠᱚ, ᱚᱱᱟ ᱤᱭᱟᱹᱛᱮ ᱵᱷᱟᱨᱚᱛ ᱫᱤᱥᱚᱢ ᱨᱮᱱ ᱵᱚᱭᱦᱟ ᱢᱤᱥᱨᱟ ᱠᱚ, ᱡᱷᱟᱲᱠᱷᱚᱸᱰ ᱨᱟᱡᱽ ᱨᱮᱱ ᱥᱟᱱᱛᱟᱞ ᱵᱚᱭᱦᱟ ᱢᱤᱥᱨᱟ ᱠᱚ, ᱟᱵᱚ ᱡᱩᱢᱤᱫᱚᱜ ᱨᱮᱭᱟᱜ ᱚᱠᱛᱮ ᱦᱮᱡ ᱟᱠᱟᱱᱟ᱾ ᱱᱩᱠᱩ ᱫᱩᱥᱢᱟᱱ ᱥᱟᱞᱟᱜ ᱢᱚᱠᱟᱵᱮᱞᱟᱭ ᱞᱟᱹᱜᱤᱫ, ᱟᱨ ᱱᱩᱠᱩ ᱫᱚ ᱛᱟᱯᱟᱢ ᱞᱟᱹᱜᱤᱫ ᱠᱚ ᱠᱮᱲᱮ ᱠᱮᱲᱮ ᱵᱟᱲᱟᱭ ᱠᱟᱱᱟ᱾ ᱡᱟᱵ ᱛᱟᱠ ᱱᱩᱠᱩ ᱵᱟᱵᱚᱱ ᱞᱟᱜᱟ ᱵᱤᱰᱟᱹᱣ ᱠᱚᱣᱟ, ᱛᱟᱵ ᱛᱟᱠ ᱫᱚ ᱱᱩᱠᱩ ᱫᱚ ᱵᱟᱝ ᱠᱚ ᱛᱷᱤᱨᱚᱜᱼᱟ᱾ ᱱᱩᱠᱩ ᱫᱚ ᱟᱵᱚ ᱥᱟᱱᱛᱟᱞ ᱥᱚᱢᱟᱡᱽ ᱨᱮᱱ ᱵᱟᱹᱭᱨᱤ ᱠᱟᱱᱟ ᱠᱚ, ᱟᱨ ᱱᱩᱠᱩ ᱵᱟᱹᱭᱨᱤ ᱟᱵᱚᱣᱟᱜ ᱡᱚᱛᱚᱣᱟᱜ ᱠᱚ ᱵᱤᱨᱳᱫᱷᱟ, ᱟᱵᱚᱣᱟᱜ ᱟᱹᱨᱤᱪᱟᱹᱞᱤ ᱠᱚ ᱦᱤᱨᱠᱷᱟᱹᱣᱟ, ᱟᱵᱚᱣᱟᱜ ᱵᱷᱟᱥᱟ, ᱥᱟᱱᱛᱟᱞᱤ ᱵᱷᱟᱥᱟ ᱠᱚ ᱦᱤᱨᱠᱷᱟᱹᱣᱟᱜ ᱠᱟᱱᱟ᱾ ᱱᱩᱠᱩ ᱫᱚ ᱟᱯᱱᱮ ᱟᱯ ᱨᱮ ᱢᱟᱦᱟᱱ ᱵᱤᱫᱽᱣᱟᱱ ᱠᱚ ᱞᱮᱠᱷᱟᱜ ᱠᱟᱱᱟ, ᱟᱹᱰᱤ ᱢᱟᱨᱟᱝ ᱵᱤᱫᱽᱣᱟᱱᱜᱤᱨᱤ ᱠᱚ ᱩᱫᱩᱜ ᱮᱫᱟ᱾ ᱚᱱᱟᱛᱮ ᱱᱩᱠᱩᱣᱟᱜ ᱵᱤᱫᱽᱣᱟᱱᱜᱤᱨᱤ ᱵᱟᱵᱚᱱ ᱵᱷᱤᱛᱟᱹᱨ ᱛᱟᱠᱚᱣᱟ, ᱛᱟᱵ ᱛᱟᱠ ᱫᱚ ᱱᱩᱠᱩ ᱫᱚ ᱚᱞᱪᱤᱠᱤ ᱨᱮᱭᱟᱜ ᱵᱤᱨᱳᱫᱷ ᱫᱚ ᱵᱟᱝ ᱠᱚ ᱵᱟᱹᱜᱤᱭᱟ᱾ ᱚᱱᱟ ᱤᱭᱟᱹᱛᱮ ᱱᱩᱠᱩ ᱫᱚ ᱞᱟᱜᱟ ᱛᱮᱜᱮ ᱦᱩᱭᱩᱜᱼᱟ᱾ ᱡᱷᱟᱲᱠᱷᱚᱸᱰ ᱫᱚ ᱟᱹᱫᱤᱵᱟᱹᱥᱤᱭᱟᱜ ᱨᱟᱡᱽ ᱠᱟᱱᱟ᱾ ᱡᱩᱫᱤ ᱟᱹᱫᱤᱵᱟᱹᱥᱤ ᱨᱟᱡᱽ ᱞᱟᱹᱜᱤᱫ ᱚᱞᱪᱤᱠᱤ ᱟᱨ ᱥᱟᱱᱛᱟᱞᱤ ᱨᱟᱡᱽ ᱵᱷᱟᱥᱟ ᱵᱟᱝ ᱞᱟᱹᱜᱩᱜ, ᱛᱚᱵᱮ ᱚᱠᱟᱨᱮ ᱞᱟᱹᱜᱩᱜᱼᱟ? ᱜᱩᱨᱩ ᱜᱚᱢᱠᱮᱭᱟᱜ ᱥᱟᱯᱱᱟ ᱫᱚ ᱡᱮᱜᱮᱛ ᱡᱟᱠᱟᱛ ᱨᱮᱱ ᱥᱟᱱᱛᱟᱞ ᱠᱚ ᱡᱩᱢᱤᱫ ᱠᱚ ᱨᱮᱭᱟᱜ ᱛᱟᱦᱮᱸ ᱠᱟᱱ ᱛᱟᱭᱟ᱾ ᱚᱱᱟ ᱤᱭᱟᱹᱛᱮ ᱥᱟᱭᱮᱱᱴᱤᱯᱷᱤᱠ ᱥᱠᱨᱤᱯᱴ ᱮ ᱩᱰᱩᱠ ᱠᱟᱜᱼᱟ ᱚᱞᱪᱤᱠᱤ, ᱟᱨ ᱱᱩᱠᱩ ᱫᱩᱥᱢᱟᱹᱱ ᱫᱚ ᱟᱱᱥᱟᱭᱮᱱᱴᱤᱯᱷᱤᱠ ᱠᱚ ᱢᱮᱛᱟᱣᱟᱜ ᱠᱟᱱᱟ ᱚᱞᱪᱤᱠᱤ᱾ ᱚᱱᱟᱛᱮ ᱱᱩᱠᱩᱣᱟᱜ ᱵᱤᱫᱽᱣᱟᱱᱜᱤᱨᱤ ᱡᱟᱵ ᱛᱟᱠ ᱵᱟᱵᱚᱱ ᱵᱷᱤᱛᱟᱹᱨ ᱛᱟᱠᱚᱣᱟ, ᱛᱟᱵ ᱛᱟᱠ ᱫᱚ ᱱᱩᱠᱩ ᱫᱚ ᱚᱞᱪᱤᱠᱤ ᱵᱤᱨᱳᱫᱷ ᱫᱚ ᱵᱟᱝ ᱠᱚ ᱵᱟᱹᱜᱤᱭᱟ᱾ ᱚᱱᱟ ᱤᱭᱟᱹᱛᱮ ᱵᱚᱭᱦᱟ ᱠᱚ, ᱟᱵᱚ ᱵᱚᱱ ᱡᱩᱢᱤᱫᱚᱜ ᱢᱟ᱾ ᱫᱩᱥᱢᱟᱹᱱ ᱠᱚᱣᱟᱜ ᱵᱤᱨᱳᱫᱷ ᱛᱮᱫᱚ ᱡᱷᱟᱲᱠᱷᱚᱸᱰ ᱨᱮ ᱚᱞᱪᱤᱠᱤ ᱫᱚ ᱵᱟᱝ ᱵᱚᱱᱫᱚᱜᱼᱟ᱾ ᱚᱱᱟ ᱤᱭᱟᱹᱛᱮ ᱫᱤᱥᱚᱢ ᱨᱮᱱ ᱥᱟᱱᱛᱟᱞ ᱵᱚᱭᱦᱟ ᱴᱷᱮᱱ ᱤᱧ ᱟᱹᱯᱤᱞ ᱮᱫᱟ, ᱟᱵᱚ ᱡᱩᱢᱤᱫᱚᱜ ᱨᱮᱭᱟᱜ ᱚᱠᱛᱮ ᱦᱮᱡ ᱟᱠᱟᱱᱟ᱾ ᱟᱨ ᱱᱩᱠᱩ ᱥᱟᱱᱛᱟᱞ ᱯᱟᱨᱜᱟᱱᱟ ᱨᱮᱱ ᱵᱟᱹᱭᱨᱤ ᱡᱟᱦᱟᱸ ᱚᱞᱪᱤᱠᱤ ᱠᱚ ᱵᱤᱨᱳᱫᱷᱮᱫ ᱠᱟᱱ, ᱟᱨ ᱱᱩᱠᱩ ᱚᱞᱪᱤᱠᱤ ᱨᱮᱱ ᱵᱟᱹᱭᱨᱤ ᱡᱟᱦᱟᱸ ᱥᱟᱱᱛᱟᱞ ᱯᱟᱨᱜᱟᱱᱟ ᱨᱮ ᱢᱮᱱᱟᱜ ᱠᱚ, ᱩᱱᱠᱩ ᱫᱚᱵᱚᱱ ᱞᱟᱜᱟ ᱵᱤᱰᱟᱹᱣ ᱞᱮᱠᱚ ᱜᱮ᱾